ᱡᱚᱦᱟᱨ ᱜᱮ ᱥᱟᱱᱟᱢ ᱠᱚ, ᱟᱥᱟ ᱫᱟᱹᱧ ᱥᱟᱱᱟᱢ ᱜᱮ ᱱᱟᱯᱟᱭ ᱜᱮ ᱢᱮᱱᱟᱜ ᱯᱮᱭᱟ᱾ ᱛᱚ ᱱᱚᱣᱟ ᱛᱮᱦᱮᱧ ᱦᱚᱸ ᱟᱨᱚ ᱱᱟᱣᱟ ᱵᱷᱤᱰᱤᱭᱳ ᱟᱹᱜᱩ ᱛᱤᱧ ᱥᱮᱴᱮᱨ ᱟᱠᱟᱱᱟ᱾ ᱛᱮᱦᱮᱧ ᱦᱚᱸ ᱟᱨᱚ ᱡᱚᱵᱚᱨᱫᱚᱥᱛ ᱛᱮᱦᱮᱧ ᱫᱚ ᱢᱮᱱᱟᱜᱼᱟ ᱵᱟᱨᱭᱟ ᱮᱞᱵᱟᱢ, ᱟᱹᱰᱤ ᱢᱚᱡᱽ ᱠᱚ ᱵᱮᱱᱟᱣ ᱟᱠᱟᱫᱟ᱾ ᱛᱚ ᱚᱠᱟ ᱚᱱᱟ ᱡᱟᱦᱟᱸ ᱯᱳᱭᱞᱳ ᱨᱮᱵᱚᱱ ᱧᱮᱞ ᱠᱮᱫᱟ ᱵᱟᱨᱭᱟ ᱴᱨᱮᱞᱟᱨ, ᱛᱚ ᱚᱠᱟ ᱠᱚ ᱪᱮᱱᱮᱞ ᱨᱮ ᱨᱤᱞᱤᱡᱚᱜᱼᱟ ᱚᱱᱟ ᱠᱚ ᱡᱚᱛᱚ ᱵᱚᱱ ᱵᱟᱲᱟᱭᱟ᱾ ᱛᱚ ᱪᱚᱞᱚ ᱵᱚᱱ ᱞᱟᱦᱟ ᱥᱮᱫ ᱵᱚᱱ ᱧᱮᱞ ᱨᱮᱜᱮ, ᱟᱨ ᱤᱱᱟᱹ ᱠᱷᱟᱱ ᱵᱚᱱ ᱵᱟᱰᱟᱭ ᱧᱟᱢᱟ ᱡᱮ ᱚᱠᱚᱭ ᱠᱚ ᱮᱠᱴᱤᱝ ᱟᱠᱟᱫᱟ, ᱚᱠᱚᱭ ᱠᱚ ᱥᱮᱨᱮᱧ ᱟᱠᱟᱫᱟ, ᱡᱚᱛᱚ ᱵᱚᱱ ᱵᱟᱰᱟᱭ ᱧᱟᱢᱟ᱾ ᱛᱚ ᱡᱟᱦᱟᱸ ᱯᱳᱭᱞᱳ ᱨᱮᱵᱚᱱ ᱧᱮᱞ ᱠᱮᱫᱟ, ᱱᱚᱣᱟ ᱥᱮᱨᱮᱧ ᱧᱩᱛᱩᱢ ᱫᱚ ᱦᱩᱭᱩᱜ ᱠᱟᱱᱟ ᱦᱟᱭ ᱨᱮ ᱰᱟᱺᱜᱩᱣᱟᱹ ᱢᱚᱱᱮ᱾ ᱟᱨ ᱱᱚᱣᱟ ᱫᱚ ᱠᱤᱱ ᱥᱮᱨᱮᱧ ᱟᱠᱟᱫᱟ ᱨᱟᱡᱩ ᱥᱚᱨᱮᱱ, ᱡᱟᱦᱟᱸᱭ ᱯᱷᱮᱢᱟᱥ ᱥᱤᱝᱜᱟᱨ ᱯᱮ ᱵᱟᱲᱟᱭᱟ, ᱟᱨ ᱥᱟᱶᱛᱮ ᱯᱷᱮᱢᱟᱥ ᱥᱤᱝᱜᱟᱨ, ᱢᱟᱱᱮ ᱯᱷᱤᱢᱮᱞ ᱥᱤᱝᱜᱟᱨ ᱞᱮᱠᱟᱛᱮ ᱢᱮᱱᱟᱭᱟ ᱜᱩᱰᱰᱤ ᱦᱮᱢᱵᱨᱚᱢ᱾ ᱢᱟᱱᱮ ᱵᱟᱨ ᱦᱚᱲ ᱯᱷᱮᱢᱟᱥ ᱯᱷᱮᱢᱟᱥ ᱠᱤᱱ ᱥᱮᱨᱮᱧ ᱟᱠᱟᱫᱟ᱾ ᱟᱯᱮ ᱵᱩᱡᱽ ᱫᱟᱲᱮᱭᱟᱜ ᱠᱟᱱᱟ ᱛᱤᱱᱟᱹᱜ ᱢᱚᱡᱽ ᱵᱮᱱᱟᱣ ᱟᱠᱟᱱᱟ, ᱛᱤᱱᱟᱹᱜ ᱱᱚᱣᱟ ᱥᱮᱨᱮᱧ ᱡᱚᱵᱚᱨᱫᱚᱥᱛ ᱵᱮᱱᱟᱣ ᱟᱠᱟᱱᱟ᱾ ᱟᱨ ᱱᱚᱣᱟ ᱫᱚᱠᱤᱱ ᱮᱠᱴᱤᱝ ᱟᱠᱟᱫᱟ ᱨᱟᱠᱮᱥ ᱦᱟᱸᱥᱫᱟᱜ ᱟᱨ ᱯᱩᱱᱩᱢ ᱛᱟᱹᱠᱤᱱ, ᱢᱟᱱᱮ ᱡᱟᱦᱟᱸᱭ ᱟᱨᱠᱤ ᱮᱠᱴᱤᱝ ᱠᱟᱫᱟ ᱠᱤᱱ, ᱩᱱᱠᱤᱱ ᱦᱚᱸ ᱯᱩᱨᱟᱹ ᱯᱷᱮᱢᱟᱥ ᱯᱷᱮᱢᱟᱥ ᱠᱤᱱ ᱮᱠᱴᱤᱝ ᱟᱠᱟᱫᱟ, ᱟᱨᱠᱤ ᱯᱷᱮᱢᱟᱥ ᱜᱮᱭᱟ ᱠᱤᱱ᱾ ᱟᱨ ᱮᱠᱴᱤᱝ ᱢᱟ ᱡᱚᱵᱚᱨᱫᱚᱥᱛ ᱦᱩᱭ ᱠᱟᱱᱟ᱾ ᱛᱚ ᱥᱮᱨᱮᱧ ᱦᱚᱸ ᱤᱧᱟᱹᱜ ᱯᱟᱨᱥᱚᱱᱟᱞ ᱚᱯᱤᱱᱤᱭᱚᱱ ᱛᱮ ᱟᱹᱰᱤ ᱢᱚᱡᱽ ᱵᱮᱱᱟᱣ ᱟᱠᱟᱱᱟ ᱱᱚᱣᱟ ᱮᱞᱵᱟᱢ ᱨᱮ᱾ ᱡᱟᱦᱟᱸ ᱥᱮᱨᱮᱧ ᱱᱚᱣᱟ ᱦᱟᱭ ᱨᱮ ᱰᱟᱺᱜᱩᱣᱟᱹ ᱢᱚᱱᱮ, ᱱᱚᱣᱟ ᱥᱮᱨᱮᱧ ᱟᱹᱰᱤ ᱡᱳᱨᱤᱧ ᱠᱩᱥᱤ ᱠᱟᱫᱟ᱾ ᱛᱚ ᱡᱚᱠᱷᱚᱱ ᱜᱮ ᱱᱚᱣᱟ ᱯᱷᱩᱞ ᱵᱷᱤᱰᱤᱭᱳ ᱠᱚ ᱨᱤᱞᱤᱡᱟ ᱵᱟᱝ, ᱟᱯᱮ ᱡᱚᱛᱚ ᱥᱟᱱᱟᱢ ᱱᱚᱣᱟ ᱠᱚᱢᱤᱭᱩᱱᱤᱴᱤ ᱯᱳᱥᱴ ᱤᱧ ᱞᱟᱹᱭ ᱟᱯᱮᱭᱟ᱾ ᱟᱨ ᱪᱮᱱᱮᱞ ᱨᱮᱱᱟᱜ ᱞᱤᱝᱠ ᱰᱤᱥᱠᱨᱤᱯᱥᱚᱱ ᱨᱮ ᱮᱢ ᱠᱟᱫᱟ, ᱚᱸᱰᱮ ᱥᱮᱱ ᱠᱟᱛᱮ ᱥᱟᱵᱥᱠᱨᱟᱭᱤᱵ ᱠᱟᱜ ᱯᱮ᱾ ᱱᱚᱣᱟ ᱚᱸᱰᱮ ᱜᱮ ᱨᱤᱞᱤᱡᱚᱜᱼᱟ ᱱᱚᱣᱟ ᱦᱟᱭ ᱨᱮ ᱰᱟᱺᱜᱩᱣᱟᱹ ᱢᱚᱱᱮ, ᱜᱩᱰᱰᱤ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ ᱨᱮ ᱨᱤᱞᱤᱡᱚᱜᱼᱟ ᱱᱚᱣᱟ ᱦᱟᱭ ᱨᱮ ᱰᱟᱺᱜᱩᱣᱟᱹ ᱢᱚᱱᱮ᱾ ᱛᱚ ᱪᱮᱱᱮᱞ ᱨᱮᱱᱟᱜ ᱞᱤᱝᱠ ᱰᱤᱥᱠᱨᱤᱯᱥᱚᱱ ᱤᱧ ᱮᱢ ᱠᱟᱫᱟ, ᱚᱸᱰᱮ ᱥᱮᱱ ᱠᱟᱛᱮ ᱥᱟᱵᱥᱠᱨᱟᱭᱤᱵ ᱠᱟᱜ ᱯᱮ᱾ ᱤᱱᱟᱹᱠᱷᱟᱱ ᱡᱚᱠᱷᱚᱱ ᱜᱮ ᱯᱷᱩᱞ ᱵᱷᱤᱰᱤᱭᱳ ᱠᱚ ᱟᱯᱞᱳᱰᱟ, ᱟᱯᱮ ᱯᱮ ᱧᱟᱢ ᱫᱟᱲᱮᱭᱟᱜᱼᱟ᱾ ᱟᱨ ᱥᱟᱶ ᱥᱟᱶᱛᱮ ᱱᱚᱣᱟ ᱪᱮᱱᱮᱞ ᱥᱟᱵᱥᱠᱨᱟᱭᱤᱵ ᱠᱟᱜ ᱯᱮ, ᱟᱨ ᱡᱚᱠᱷᱚᱱ ᱜᱮ ᱚᱱᱟ ᱯᱷᱩᱞ ᱵᱷᱤᱰᱤᱭᱳ ᱠᱚ ᱨᱤᱞᱤᱡᱟ, ᱩᱱ ᱦᱚᱸ ᱟᱯᱮ ᱱᱚᱣᱟ ᱠᱚᱢᱤᱭᱩᱱᱤᱴᱤ ᱯᱳᱥᱴ ᱤᱧ ᱵᱟᱰᱟᱭ ᱦᱚᱪᱚ ᱯᱮᱭᱟ ᱡᱮ ᱛᱤᱥ ᱠᱚ ᱨᱤᱞᱤᱡᱽ ᱫᱟ ᱢᱮᱱᱛᱮ᱾ ᱟᱨ ᱫᱚᱥᱟᱨ ᱫᱚ ᱦᱩᱭᱩᱜ ᱠᱟᱱᱟ, ᱱᱚᱣᱟ ᱥᱮᱨᱮᱧ ᱧᱩᱛᱩᱢ ᱫᱚ ᱦᱩᱭᱩᱜ ᱠᱟᱱᱟ ᱫᱷᱟᱹᱨᱛᱤ ᱪᱮᱛᱟᱱ᱾ ᱟᱨ ᱱᱚᱣᱟ ᱫᱚᱠᱤᱱ ᱥᱴᱟᱨ ᱟᱨᱠᱤ ᱮᱠᱴᱤᱝ ᱟᱠᱟᱫᱟ ᱠᱤᱱ, ᱥᱴᱟᱨ ᱠᱟᱥᱴ ᱞᱮᱠᱟᱛᱮ ᱢᱮᱱᱟᱜ ᱠᱤᱱᱟ ᱞᱟᱠᱮ ᱴᱩᱰᱩ ᱟᱨ ᱚᱱᱥᱩ ᱵᱮᱠ ᱛᱟᱹᱠᱤᱱ᱾ ᱟᱨ ᱰᱟᱭᱨᱮᱠᱴᱚᱨ ᱟᱠᱟᱫᱟ ᱠᱤᱱ ᱱᱚᱣᱟ ᱫᱷᱟᱹᱨᱛᱤ ᱪᱮᱛᱟᱱ ᱮᱞᱵᱟᱢ ᱚᱵᱷᱚᱭᱠᱟᱱᱛ ᱴᱩᱰᱩ ᱟᱨ ᱡᱚᱭᱮᱥ ᱮᱱᱡᱮᱞᱳ ᱛᱟᱹᱠᱤᱱ᱾ ᱟᱨ ᱯᱨᱚᱰᱭᱩᱥᱟᱨ ᱟᱨᱠᱤ ᱱᱚᱣᱟ ᱨᱮ ᱯᱚᱭᱥᱟ ᱠᱤᱱ ᱠᱷᱚᱨᱚᱪ ᱟᱠᱟᱫᱟ ᱱᱤᱛᱤᱱ ᱠᱤᱥᱠᱩ ᱟᱨ ᱱᱤᱥᱚᱱᱛ ᱠᱤᱥᱠᱩ ᱛᱟᱹᱠᱤᱱ, ᱡᱟᱦᱟᱸᱭ ᱟᱵᱚ ᱠᱤᱥᱠᱩ ᱵᱨᱟᱫᱟᱨᱥ ᱢᱮᱱᱛᱮᱵᱚᱱ ᱵᱟᱲᱟᱭ ᱠᱤᱱᱟᱹ᱾ ᱟᱨ ᱥᱤᱝᱜᱟᱨ ᱟᱨᱠᱤ ᱱᱚᱣᱟ ᱥᱮᱨᱮᱧ ᱫᱷᱟᱹᱨᱛᱤ ᱪᱮᱛᱟᱱ ᱨᱮ ᱥᱮᱨᱮᱧ ᱟᱠᱟᱫᱟ ᱥᱤᱢᱚᱱ ᱢᱩᱨᱢᱩ᱾ ᱟᱨ ᱞᱤᱨᱤᱠᱥ ᱟᱨ ᱠᱚᱢᱯᱳᱡᱟᱨ ᱟᱨᱠᱤ ᱞᱤᱨᱤᱠᱥ ᱫᱚ ᱚᱞ ᱟᱠᱟᱫᱟ ᱨᱟᱡᱽ ᱵᱚᱱᱥ ᱢᱩᱨᱢᱩ ᱟᱨ ᱠᱚᱢᱯᱳᱡᱽ ᱦᱚᱸ ᱩᱱᱤᱜᱮ ᱨᱟᱡᱽ ᱵᱚᱱᱥ ᱢᱩᱨᱢᱩ ᱜᱮ ᱠᱚᱢᱯᱳᱡᱽ ᱟᱠᱟᱫᱟ᱾ ᱟᱨ ᱢᱤᱭᱩᱡᱤᱠ ᱫᱚᱠᱚ ᱮᱢ ᱟᱠᱟᱫᱟ ᱥᱤ ᱮᱥ ᱵᱨᱟᱫᱟᱨᱥ ᱛᱟᱠᱚ᱾ ᱟᱨ ᱠᱮᱢᱮᱨᱟ ᱟᱠᱟᱫᱟ ᱠᱤᱱ ᱡᱚᱭᱮᱥ ᱮᱱᱡᱮᱞᱤᱭᱳ ᱟᱨ ᱡᱩᱞᱤᱭᱟ ᱰᱮᱵᱷᱤᱰ ᱠᱩᱡᱩᱨ᱾ ᱟᱨ ᱟᱨᱴ ᱰᱟᱭᱨᱮᱠᱥᱚᱱ ᱞᱮᱠᱟᱛᱮ ᱢᱮᱱᱟᱭᱟ ᱥᱚᱱᱛᱳᱥ ᱦᱟᱡᱟᱢ᱾ ᱟᱨ ᱥᱤᱱᱮᱢᱟᱴᱳᱜᱨᱟᱯᱷᱤ ᱞᱮᱠᱟ ᱢᱮᱱᱛᱮ ᱢᱮᱱᱟᱭᱟ ᱵᱞᱮᱠ ᱥᱤᱯ ᱯᱨᱚᱰᱟᱠᱥᱚᱱ᱾ ᱟᱨ ᱢᱮᱠᱟᱯ ᱟᱠᱟᱫ ᱠᱚᱣᱟ ᱟᱨᱠᱤ ᱱᱚᱣᱟ ᱫᱷᱟᱹᱨᱛᱤ ᱪᱮᱛᱟᱱ ᱨᱮ ᱡᱟᱦᱟᱸ ᱛᱤᱱᱟᱹᱜ ᱮᱠᱴᱤᱝ ᱟᱠᱟᱫᱟ ᱠᱚ, ᱩᱱᱠᱩ ᱢᱮᱠᱟᱯ ᱟᱠᱟᱫ ᱠᱚᱣᱟ ᱯᱨᱚᱵᱷᱟ ᱮᱠᱠᱟ ᱛᱟᱠᱚ᱾ ᱟᱨ ᱥᱴᱩᱰᱤᱭᱳ ᱱᱚᱣᱟ ᱟᱨᱠᱤ ᱥᱩᱴ ᱠᱟᱫᱟ ᱠᱚ ᱵᱤᱞ ᱥᱴᱩᱰᱤᱭᱳ ᱨᱮ᱾ ᱛᱚ ᱟᱯᱮ ᱪᱮᱫ ᱞᱮᱠᱟ ᱯᱮ ᱟᱹᱭᱠᱟᱹᱣ ᱠᱮᱫᱟ ᱱᱚᱣᱟ ᱧᱮᱞ ᱠᱟᱛᱮ? ᱟᱨ ᱱᱚᱣᱟ ᱡᱟᱦᱟᱸ ᱫᱷᱟᱹᱨᱛᱤ ᱪᱮᱛᱟᱱ, ᱚᱱᱟ ᱨᱮᱱᱟᱜ ᱪᱮᱱᱮᱞ ᱨᱮᱱᱟᱜ ᱞᱤᱝᱠ ᱰᱤᱥᱠᱨᱤᱯᱥᱚᱱ ᱨᱮ ᱮᱢ ᱠᱟᱫᱟ᱾ ᱚᱱᱟ ᱫᱚ ᱰᱤᱝᱨᱟ ᱵᱚᱭ ᱤᱭᱩᱴᱩᱵᱽ ᱪᱮᱱᱮᱞ ᱨᱮ ᱟᱯᱞᱳᱰᱚᱜᱼᱟ᱾ ᱚᱸᱰᱮ ᱥᱮᱱ ᱠᱟᱛᱮ ᱥᱟᱵᱥᱠᱨᱟᱭᱤᱵ ᱠᱟᱜ ᱯᱮ, ᱤᱱᱟᱹᱠᱷᱟᱱ ᱡᱚᱠᱷᱚᱱ ᱜᱮ ᱟᱠᱚ ᱯᱷᱩᱞ ᱵᱷᱤᱰᱤᱭᱳ ᱠᱚ ᱨᱤᱞᱤᱡᱟ, ᱛᱚᱠᱷᱚᱱ ᱟᱯᱮ ᱯᱮ ᱧᱟᱢ ᱫᱟᱲᱮᱭᱟᱜᱼᱟ᱾ ᱟᱨ ᱥᱟᱶ ᱥᱟᱶᱛᱮ ᱱᱚᱣᱟ ᱪᱮᱱᱮᱞ ᱥᱟᱵᱥᱠᱨᱟᱭᱤᱵ ᱠᱟᱜ ᱯᱮ᱾ ᱟᱨ ᱡᱟᱦᱟᱸᱧ ᱢᱮᱛᱟᱜ ᱯᱮ ᱛᱟᱦᱮᱸᱫ, ᱚᱱᱟ 1000 ᱴᱟᱠᱟ ᱨᱮᱱᱟᱜ ᱜᱤᱵᱷ, ᱚᱱᱟ ᱞᱚᱜᱚᱱ ᱜᱮ ᱦᱩᱭᱩᱜ ᱞᱟᱹᱜᱤᱫ᱾ ᱛᱚ ᱡᱚᱛᱚ ᱵᱷᱤᱰᱤᱭᱳ ᱧᱮᱞ ᱤᱫᱤ ᱛᱟᱵᱚᱱ ᱯᱮ ᱦᱟᱸᱜ᱾ ᱚᱠᱟᱴᱟᱜ ᱨᱤᱧ ᱞᱟᱹᱭᱟ, ᱰᱮᱴ ᱤᱧ ᱞᱟᱹᱭᱟ ᱦᱟᱸᱜ ᱢᱤᱫᱴᱟᱝ, ᱚᱱᱟ ᱟᱯᱮ ᱩᱱᱤᱧ ᱮᱢᱟ ᱯᱮᱭᱟ ᱚᱱᱟ 1000 ᱴᱟᱠᱟ ᱜᱤᱵᱷ᱾ ᱛᱚ ᱢᱟ ᱚᱱᱟ ᱵᱷᱤᱰᱤᱭᱳ ᱱᱚᱝᱠᱟ ᱜᱮ, ᱟᱨ ᱵᱚᱱ ᱧᱟᱯᱟᱢ ᱯᱚᱨᱮ ᱵᱷᱤᱰᱤᱭᱳ ᱨᱮ ᱱᱚᱝᱠᱟ ᱜᱮ ᱟᱯᱰᱮᱴ ᱟᱹᱜᱩ ᱠᱟᱛᱮ᱾